ᱡᱚᱦᱟᱨ, ᱤᱧ ᱚᱨᱡᱩᱱ ᱦᱟᱸᱥᱫᱟ, ᱥᱟᱹᱜᱩᱱ ᱫᱟᱨᱟᱢᱮᱫ ᱯᱮ ᱱᱤᱭᱩᱡᱽ 8-9 ᱨᱮ᱾ ᱯᱩᱭᱞᱩ ᱨᱮᱵᱚᱱ ᱧᱮᱞᱟ ᱯᱷᱮᱰᱟᱛ ᱠᱷᱚᱵᱚᱨ᱾ ᱡᱷᱟᱲᱠᱷᱚᱸᱰ ᱨᱮ ᱟᱱᱞᱚᱠ 6 ᱮᱛᱚᱦᱚᱵ ᱨᱮᱱᱟᱜ ᱩᱪᱷᱟᱹᱱ ᱠᱮᱜᱼᱟᱭ ᱯᱚᱱᱚᱛ ᱥᱚᱨᱠᱟᱨ᱾ ᱡᱷᱤᱡᱚᱜᱼᱟ ᱟᱥᱲᱟ, ᱜᱩᱱᱩᱨᱚᱜᱼᱟ ᱤᱱᱴᱟᱨ ᱥᱴᱮᱴ ᱵᱟᱥ᱾ ᱟᱥᱟᱢ ᱨᱤᱱᱤᱡ ᱥᱤᱨᱟᱹ ᱢᱚᱱᱛᱨᱤ ᱦᱮᱢᱚᱱᱛᱚ ᱵᱤᱥᱣᱟ ᱥᱚᱨᱢᱟᱣᱟᱜ ᱟᱨᱫᱟᱥ, ᱟᱥᱟᱢ ᱨᱮᱱ ᱜᱟᱬᱟ ᱠᱚ ᱢᱤᱡᱳᱨᱟᱢ ᱛᱮ ᱟᱞᱚ ᱠᱚ ᱥᱮᱱ ᱦᱟᱛᱟᱲᱚᱜ ᱢᱟ᱾ ᱦᱤᱢᱟᱪᱚᱞ ᱯᱨᱚᱫᱮᱥ ᱨᱮᱱᱟᱜ ᱥᱤᱢᱩᱲ ᱴᱚᱴᱷᱟ ᱨᱮ ᱧᱮᱞ ᱞᱮᱱᱟ ᱨᱟᱡᱽᱰᱟᱦᱟᱨ ᱫᱷᱟᱥᱩᱲᱚᱜ ᱨᱮᱱᱟᱜ ᱵᱚᱛᱚᱨᱟᱱ ᱪᱤᱛᱟᱹᱨ᱾ ᱱᱚᱣᱟ ᱜᱷᱚᱴᱚᱱ ᱠᱷᱟᱹᱛᱤᱨ ᱛᱮ ᱛᱷᱩᱠᱟᱹᱢ ᱢᱮᱱᱟᱜᱼᱟ 707 ᱱᱚᱢᱵᱚᱨ ᱨᱟᱡᱽᱰᱟᱦᱟᱨ᱾ ᱱᱤᱛᱚᱜ ᱫᱚᱵᱚᱱ ᱧᱮᱞᱟ ᱥᱟᱢᱮᱞᱟᱭ ᱠᱷᱚᱵᱚᱨ᱾ ᱛᱮᱦᱮᱧ ᱫᱚ ᱥᱚᱝᱥᱚᱫ ᱨᱮᱱᱟᱜ ᱢᱚᱱᱥᱩᱱ ᱥᱚᱛᱨᱚ ᱠᱟᱹᱢᱤ ᱦᱚᱨᱟ ᱨᱮ ᱵᱤᱨᱳᱫᱷᱤ ᱫᱚᱞ ᱠᱚᱣᱟᱜ ᱠᱟᱛᱷᱟ ᱨᱟᱯᱟᱪᱟᱜ ᱧᱮᱞ ᱧᱟᱢ ᱞᱮᱱ ᱛᱟᱦᱮᱸᱱ ᱡᱟᱣ ᱫᱤᱱ ᱞᱮᱠᱟᱜᱮ᱾ ᱛᱮᱦᱮᱧ 12 ᱫᱤᱱ ᱦᱩᱭᱮᱱ ᱨᱮᱦᱚᱸ ᱥᱚᱝᱥᱚᱫ ᱨᱮᱭᱟᱜ ᱠᱟᱹᱢᱤ ᱦᱚᱨᱟ ᱫᱚ 9 ᱫᱤᱱ ᱜᱮ ᱦᱩᱭ ᱟᱠᱟᱱᱟ᱾ ᱢᱮᱱᱠᱷᱟᱱ ᱱᱤᱛ ᱦᱟᱹᱵᱤᱡ ᱛᱮ ᱥᱚᱝᱥᱚᱫ ᱨᱮᱭᱟᱜ ᱠᱟᱹᱢᱤ ᱦᱚᱨᱟ ᱞᱟᱦᱟ ᱥᱮᱱ ᱵᱟᱝ ᱥᱮᱱ ᱟᱠᱟᱱᱟ᱾ ᱵᱤᱨᱳᱫᱷᱤ ᱫᱚᱞ ᱨᱤᱱ ᱟᱹᱜᱩᱣᱟᱹᱱ ᱠᱚᱣᱟᱜ ᱠᱟᱛᱷᱟ ᱨᱟᱯᱟᱪᱟᱜ ᱠᱷᱟᱹᱛᱤᱨ ᱛᱮ ᱛᱮᱦᱮᱧ ᱵᱟᱱᱟᱨ ᱫᱚᱨᱵᱟᱨ ᱨᱮᱱᱟᱜ ᱠᱟᱹᱢᱤ ᱦᱚᱨᱟ 2 ᱵᱟᱡᱟ ᱚᱠᱛᱚ ᱫᱷᱟᱹᱵᱤᱡ ᱛᱷᱩᱠᱟᱹᱢ ᱛᱟᱦᱮᱸ ᱠᱟᱱ ᱛᱟᱦᱮᱸᱫ᱾ ᱠᱚᱨᱱᱟᱴᱚᱠ ᱯᱚᱱᱚᱛ ᱨᱤᱱᱤᱡ ᱱᱟᱣᱟ ᱥᱤᱨᱟᱹ ᱢᱚᱱᱛᱨᱤ ᱵᱚᱥᱚᱵᱨᱟᱡᱽ ᱵᱳᱢᱢᱟᱭ ᱟᱡᱟᱜ ᱥᱚᱨᱠᱟᱨ ᱨᱮ ᱢᱚᱱᱛᱨᱤ ᱠᱚᱣᱟᱜ ᱵᱤᱥᱛᱟᱨ ᱤᱫᱤ ᱠᱟᱛᱮᱱ ᱯᱟᱞᱮᱱ ᱠᱤᱪᱷᱩ ᱚᱠᱛᱚ ᱞᱟᱜᱟᱜ ᱛᱟᱭᱟ ᱟᱨ ᱠᱮᱵᱤᱱᱮᱴ ᱵᱤᱥᱛᱟᱨ ᱤᱫᱤ ᱠᱟᱛᱮᱱ ᱵᱤᱡᱮᱯᱤ ᱠᱮᱱᱫᱨᱤᱭᱚ ᱱᱮᱛᱟ ᱥᱟᱞᱟᱜ ᱜᱟᱯᱟᱞᱢᱟᱨᱟᱣ ᱠᱟᱛᱮᱱ ᱴᱷᱟᱹᱣᱠᱟᱹ ᱜᱚᱴᱟᱭᱟ᱾ ᱛᱚᱵᱮ ᱛᱮᱦᱮᱧ ᱥᱤᱨᱟᱹ ᱢᱚᱱᱛᱨᱤ ᱵᱚᱥᱚᱵᱨᱟᱡᱽ ᱵᱳᱢᱢᱟᱭ ᱫᱤᱞᱞᱤ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶ ᱧᱟᱯᱟᱢ ᱟᱠᱟᱱᱟᱭ ᱟᱨ ᱚᱱᱟ ᱞᱮᱠᱟᱛᱮ ᱛᱮᱦᱮᱧ ᱥᱮᱛᱟᱜ ᱵᱮᱲᱟ ᱜᱮ ᱵᱚᱥᱚᱵᱨᱟᱡᱽ ᱵᱳᱢᱢᱟᱭ ᱫᱤᱞᱞᱤ ᱪᱟᱞᱟᱣ ᱟᱠᱟᱱ ᱛᱟᱦᱮᱱᱮ ᱟᱨ ᱚᱸᱰᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱞᱟᱜ ᱦᱚᱸ ᱧᱟᱯᱟᱢ ᱞᱮᱱ ᱛᱟᱦᱮᱱᱮ, ᱦᱳᱢ ᱢᱤᱱᱤᱥᱴᱟᱨ ᱚᱢᱤᱛ ᱥᱟᱦ ᱥᱟᱞᱟᱜ ᱦᱚᱸ, ᱫᱩᱜ ᱫᱟᱨᱟᱢ ᱢᱚᱱᱛᱨᱤ ᱨᱟᱡᱽᱱᱟᱛᱷ ᱥᱤᱝ ᱟᱨ ᱵᱤᱡᱮᱯᱤ ᱨᱤᱱᱤᱡ ᱫᱤᱥᱚᱢ ᱯᱟᱨᱥᱮᱛ ᱡᱮᱯᱤ ᱱᱚᱰᱰᱟ ᱥᱟᱶᱛᱮ ᱧᱟᱯᱟᱢ ᱞᱮᱱ ᱛᱟᱦᱮᱱᱮ᱾ ᱱᱤᱛᱚᱜ ᱟᱡᱟᱜ ᱢᱚᱱᱛᱨᱤ ᱢᱚᱱᱰᱚᱞ ᱪᱮᱫ ᱞᱮᱠᱟ ᱦᱩᱭᱩᱜᱼᱟ, ᱚᱱᱟ ᱤᱫᱤ ᱠᱟᱛᱮᱱ ᱡᱷᱚᱛᱚ ᱞᱮᱠᱟᱱᱟᱜ ᱪᱟᱨᱪᱟ ᱟᱠᱟᱫᱼᱟᱭ᱾ ᱞᱚᱜᱚᱱ ᱠᱷᱚᱱ ᱞᱚᱜᱚᱱ ᱜᱮ ᱱᱚᱣᱟ ᱢᱚᱱᱛᱨᱤ ᱢᱚᱱᱰᱚᱞ, ᱱᱟᱣᱟ ᱢᱚᱱᱛᱨᱤ ᱢᱚᱱᱰᱚᱞ ᱵᱮᱱᱟᱣ ᱵᱟᱵᱚᱫ ᱯᱟᱞᱮᱱ ᱚᱸᱰᱮ ᱜᱮ ᱠᱟᱛᱷᱟ ᱠᱚ ᱥᱟᱞᱟ ᱜᱚᱴᱟ ᱦᱩᱭᱩᱜ ᱠᱟᱱᱟ᱾ ᱞᱟᱦᱟ ᱥᱮᱱ ᱵᱚᱱ ᱧᱮᱞᱟ ᱟᱨ ᱢᱤᱫ ᱠᱷᱚᱵᱚᱨ᱾ ᱵᱤᱨᱳᱫᱷᱤ ᱫᱚᱞ ᱨᱤᱱ ᱮᱢᱯᱤ ᱠᱚ ᱫᱤᱱᱟᱹᱢ ᱞᱮᱠᱟᱜᱮ ᱛᱮᱦᱮᱧ ᱦᱚᱸ ᱥᱚᱝᱥᱚᱫ ᱨᱮ ᱯᱮᱜᱟᱥᱟᱥ ᱥᱯᱟᱭᱣᱮᱭᱟᱨ, ᱪᱟᱹᱥᱤ ᱠᱚᱣᱟᱜ ᱚᱫᱷᱤᱠᱟᱨ ᱢᱮᱱᱫᱚ ᱱᱟᱣᱟ ᱯᱮᱭᱟ ᱪᱟᱹᱥᱤ ᱟᱹᱭᱤᱱ ᱨᱩᱣᱟᱹᱲ ᱞᱟᱹᱜᱤᱫ ᱡᱟᱦᱟᱸ ᱚᱫᱷᱤᱠᱟᱨ, ᱯᱮᱴᱨᱳᱞ ᱰᱤᱡᱮᱞ ᱨᱮᱱᱟᱜ ᱵᱟᱹᱲᱛᱤ ᱟᱠᱟᱱ ᱜᱚᱱᱚᱝ ᱤᱫᱤ ᱠᱟᱛᱮᱱ ᱦᱚᱸ ᱥᱚᱨᱠᱟᱨ ᱵᱤᱨᱳᱫᱷ ᱨᱮ ᱥᱚᱝᱥᱚᱫ ᱵᱟᱦᱨᱮ ᱨᱮ ᱫᱷᱚᱨᱱᱟ ᱠᱚ ᱮᱢ ᱞᱮᱫ ᱛᱟᱦᱮᱸᱫ᱾ ᱛᱤ ᱨᱮ ᱯᱞᱟᱠᱟᱨᱰ ᱥᱟᱵ ᱠᱟᱛᱮᱱ, ᱥᱞᱳᱜᱟᱱ ᱮᱢ ᱠᱟᱛᱮᱱ, ᱦᱟᱭ ᱦᱟᱭ ᱢᱮᱱ ᱠᱟᱛᱮᱱ ᱦᱚᱸ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱛᱟᱦᱮᱸ ᱠᱟᱱᱟ, ᱩᱱᱠᱩ ᱠᱚᱣᱟᱜ ᱢᱮᱫ ᱨᱩᱠᱩᱲ ᱞᱟᱹᱜᱤᱫ ᱛᱮ, ᱚᱸᱰᱮ ᱰᱷᱟᱝ ᱦᱚᱪᱚᱭ ᱞᱟᱹᱜᱤᱫ ᱛᱮ ᱚᱱᱟ ᱯᱞᱟᱠᱟᱨᱰ ᱨᱮ ᱥᱚᱡᱷᱮ ᱥᱚᱡᱷᱮ ᱠᱚ ᱚᱞ ᱞᱮᱫ ᱛᱟᱦᱮᱸᱫ, ᱚᱱᱟ ᱦᱮᱸᱫᱮ ᱠᱟᱹᱱᱩᱱ ᱛᱷᱩᱠᱟᱹᱢ ᱩᱛᱟᱹᱨ ᱢᱟ, ᱚᱱᱟ ᱨᱩᱣᱟᱹᱲ ᱤᱫᱤ ᱢᱟ ᱢᱮᱱᱛᱮ᱾ ᱟᱨ ᱱᱚᱣᱟ ᱱᱤᱛᱚᱜ ᱫᱷᱟᱹᱵᱤᱡ ᱛᱮᱦᱚᱸ ᱛᱚᱸᱜᱮ ᱢᱮᱱᱟᱜᱼᱟ᱾ ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱚᱱᱠᱟᱱᱟᱜ ᱪᱟᱨᱪᱟ ᱜᱮ ᱵᱟᱝ ᱦᱩᱭ ᱠᱟᱱᱟ ᱱᱚᱣᱟ ᱯᱮᱭᱟ ᱪᱟᱹᱥᱤ ᱟᱹᱭᱤᱱ ᱤᱫᱤ ᱨᱩᱣᱟᱹᱲ ᱞᱟᱹᱜᱤᱫ ᱛᱮ ᱟᱨ ᱱᱚᱣᱟ ᱯᱮᱭᱟ ᱪᱟᱹᱥᱤ ᱟᱹᱭᱤᱱ ᱛᱷᱩᱠᱟᱹᱢ ᱞᱟᱹᱜᱤᱫ ᱛᱮ᱾ सरकार को इतने सारे झूठ बोलते हुए बहुत शर्म आनी चाहिए, जो कह रहे हैं कि कृषि कानून चर्चा के बाद पास हुआ। आपने देखा है कि राज्यसभा में 18 पार्टियों ने विरोध किया, उन्होंने वोटिंग मांगी, इसके बावजूद जोर जबर के साथ पास कर दिया गया। सो ये बिल्कुल सरासर झूठ है। और दूसरी बात, उसके बाद जब किसानी आंदोलन बैठा दिसंबर के महीने में, लगातार बजट सेशन में भी मांग उठाते रहे कि किसान आंदोलन कर रहा है काले कानूनों के खिलाफ, उसकी चर्चा की जाए, लेकिन पूरा सेशन वॉश आउट ही नहीं हुआ, उन्होंने पहले ही सेशन बंद कर दिया, लेकिन इस पे चर्चा अलाउ नहीं करी। आज भी 550 किसान मर चुके हैं, 8 महीने से आंदोलन पे बैठे हैं। लगातार मैं एडजॉर्नमेंट मोशन, जिस दिन से पार्लियामेंट शुरू हुआ है, हर रोज मैं दे रही हूँ। वो एडजॉर्नमेंट मोशन को एडमिट करें, जिस समय एडमिट करेंगे, अलाउ करेंगे चर्चा, उसी टाइम चर्चा शुरू हो जाएगी। सो चर्चा शुरू क्यों नहीं करते हैं? ये किसान के काले कानूनों से चर्चा से भाग रहे हैं और पार्लियामेंट की जो परंपरा है, उसकी धज्जियां उड़ा रहे हैं। ᱫᱤᱞᱞᱤ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱠᱟᱜᱼᱟᱭ, ᱥᱟᱪᱟᱨᱦᱮᱫ ᱫᱚᱨᱚᱫᱤᱭᱟᱹ ᱥᱩᱱᱫᱚᱨᱞᱟᱞ ᱵᱚᱦᱩᱜᱩᱬᱟ ᱵᱤᱫᱷᱟᱱ ᱥᱚᱵᱷᱟ ᱠᱷᱚᱱ ᱵᱷᱟᱨᱚᱛ ᱨᱚᱛᱱᱚ ᱮᱢᱚᱜ ᱨᱮᱱᱟᱜ ᱯᱨᱚᱥᱛᱟᱵ ᱯᱟᱥ ᱟᱠᱟᱱᱟ᱾ ᱥᱟᱶᱛᱮ ᱟᱨᱦᱚᱸᱭ ᱞᱟᱹᱭ ᱠᱟᱜ ᱛᱟᱦᱮᱱ, ᱥᱩᱱᱫᱚᱨᱞᱟᱞ ᱵᱚᱦᱩᱜᱩᱬᱟ ᱥᱟᱪᱟᱨᱦᱮᱫ ᱵᱟᱧᱪᱟᱣ ᱫᱚᱦᱚ ᱞᱟᱹᱜᱤᱫ ᱛᱮ ᱟᱹᱰᱤ ᱢᱟᱨᱟᱝ ᱢᱟᱨᱟᱝ ᱠᱟᱹᱢᱤ ᱟᱠᱟᱫ ᱛᱟᱦᱮᱱᱮ᱾ ᱵᱟᱲᱟᱭ ᱨᱮᱱᱟᱜ ᱠᱟᱛᱷᱟ ᱠᱟᱱᱟ, ᱥᱩᱱᱫᱚᱨᱞᱟᱞ ᱵᱚᱦᱩᱜᱩᱬᱟ ᱫᱚ 9 ᱡᱟᱱᱩᱣᱟᱨᱤ 1927 ᱥᱟᱹᱦᱤᱛ ᱨᱮ ᱩᱛᱛᱚᱨᱟᱠᱷᱚᱸᱰ ᱨᱮᱱᱟᱜ ᱨᱤᱥᱤᱠᱮᱥ ᱨᱮ ᱡᱟᱱᱟᱢ ᱞᱮᱱ ᱛᱟᱦᱮᱱᱮ᱾ ᱩᱱᱤ ᱦᱩᱰᱤᱧ ᱠᱷᱚᱱ ᱜᱮ ᱥᱟᱪᱟᱨᱦᱮᱫ ᱵᱟᱧᱪᱟᱣ ᱠᱷᱟᱹᱛᱤᱨ ᱟᱹᱰᱤ ᱞᱮᱠᱟᱱᱟᱜ ᱠᱟᱹᱢᱤ ᱞᱮᱫ ᱛᱟᱦᱮᱱᱮ᱾ ᱪᱤᱯᱠᱳ ᱟᱱᱫᱳᱞᱚᱱ ᱨᱮᱦᱚᱸ ᱢᱟᱨᱟᱝ ᱟᱹᱜᱩᱣᱟᱹᱱ ᱞᱮᱠᱟᱛᱮ ᱥᱩᱱᱫᱚᱨᱞᱟᱞ ᱵᱚᱦᱩᱜᱩᱬᱟ ᱛᱟᱦᱮᱸ ᱠᱟᱱᱟᱭ ᱟᱨ 21 ᱢᱮ 2021 ᱥᱟᱹᱦᱤᱛ ᱨᱮ ᱵᱚᱸᱜᱟ ᱛᱟᱞᱟ ᱞᱮᱱ ᱛᱟᱦᱮᱱᱮ᱾ ᱱᱚᱣᱟ ᱢᱤᱫᱴᱟᱝ ᱟᱹᱰᱤ ᱢᱟᱨᱟᱝ ᱢᱟᱹᱱ ᱦᱩᱭᱩᱜᱼᱟ ᱟᱡ ᱞᱟᱹᱜᱤᱫ ᱟᱨ ᱚᱱᱟᱜᱮ ᱞᱟᱹᱭ ᱥᱚᱫᱚᱨ ᱞᱮᱫ ᱛᱟᱦᱮᱱᱮ ᱫᱤᱞᱞᱤ ᱨᱤᱱᱤᱡ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ᱾ सुंदरलाल बहुगुणा जी को भारत रत्न देने के लिए प्रस्ताव पारित किया है। ये प्रस्ताव हम केंद्र सरकार को भेजेंगे और केंद्र सरकार से अपील है कि सुंदरलाल बहुगुणा जी एक बहुत ही महान शख्सियत थे। उन्होंने पूरे दुनिया को पर्यावरण के ऊपर एक विज़न दिया। उनका पूरा जीवन जो है पर्यावरण के लिए और अन्य कई, उन्होंने छुआछूत के खिलाफ काम किया, नशाबंदी के लिए काम किया। पूरा जीवन उन्होंने जनता के लिए संघर्ष किया, जनता के मुद्दे उठाए और ऐसी महान शख्सियत को केंद्र सरकार भारत रत्न दे, ऐसा दिल्ली विधानसभा में आज प्रस्ताव पारित किया गया। और मैं समझता हूँ कि शायद ये केवल दिल्ली के लोगों की नहीं, बल्कि पूरे देश की मांग होगी कि ऐसी शख्सियत को भारत रत्न दे। ᱟᱭᱢᱟ ᱜᱟᱱ ᱯᱚᱱᱚᱛ ᱨᱮ ᱠᱳᱵᱷᱤᱰ ᱨᱮᱱᱟᱜ ᱮᱥᱮᱨ ᱠᱚᱢ ᱤᱫᱤᱜ ᱠᱟᱱᱟ᱾ ᱚᱱᱟ ᱠᱷᱟᱹᱛᱤᱨ ᱛᱮ ᱡᱷᱟᱲᱠᱷᱚᱸᱰ ᱨᱮᱦᱚᱸ ᱰᱤᱡᱟᱥᱴᱟᱨ ᱢᱮᱱᱮᱡᱽᱢᱮᱱᱴ ᱚᱛᱷᱚᱨᱤᱴᱤᱭᱟᱜ ᱫᱩᱯᱲᱩᱵ ᱛᱟᱭᱚᱢ ᱡᱷᱟᱲᱠᱷᱚᱸᱰ ᱥᱚᱨᱠᱟᱨ ᱟᱱᱞᱚᱠ 6 ᱵᱟᱵᱚᱫ ᱟᱹᱰᱤᱜᱟᱱ ᱠᱟᱛᱷᱟᱭ ᱴᱷᱟᱹᱣᱠᱟᱹ ᱟᱠᱟᱫᱼᱟ ᱟᱨ ᱱᱟᱣᱟ ᱜᱟᱭᱤᱰᱞᱟᱭᱤᱱ ᱮ ᱟᱹᱜᱩ ᱥᱚᱫᱚᱨ ᱟᱠᱟᱫᱼᱟ᱾ 9 ᱠᱷᱚᱱ 12 ᱪᱟᱱᱟᱪ ᱨᱤᱱ ᱯᱟᱹᱴᱷᱩᱣᱟᱹ ᱠᱚᱣᱟᱜ ᱚᱯᱷᱞᱟᱭᱤᱱ ᱠᱞᱟᱥ ᱦᱩᱭᱩᱜᱼᱟ, ᱢᱮᱱᱮᱫ ᱟᱥᱲᱟ ᱥᱮᱱ ᱠᱟᱛᱮᱱ ᱠᱚ ᱯᱟᱲᱦᱟᱜᱼᱟ, ᱢᱮᱱᱠᱷᱟᱱ ᱯᱨᱟᱨᱛᱷᱚᱱᱟ ᱥᱚᱵᱷᱟ ᱫᱚ ᱵᱟᱝ ᱦᱩᱭᱩᱜᱼᱟ᱾ ᱟᱨ 18 ᱥᱮᱨᱢᱟ ᱩᱢᱮᱨ ᱠᱷᱚᱱ ᱰᱷᱮᱨ ᱩᱢᱮᱨ ᱨᱤᱱ ᱯᱟᱹᱴᱷᱩᱣᱟᱹ ᱠᱚ ᱴᱤᱠᱟ ᱦᱟᱛᱟᱣ ᱫᱚ ᱮᱠᱟᱞ ᱜᱮ ᱡᱟᱹᱨᱩᱲᱟᱱᱟ᱾ ᱱᱚᱣᱟ ᱥᱟᱶᱛᱮ ᱠᱳᱪᱤᱝ ᱥᱮᱱᱴᱟᱨ ᱠᱚ ᱡᱷᱤᱡ ᱞᱟᱹᱜᱤᱫ ᱦᱚᱸ ᱫᱟᱣ ᱠᱚ ᱧᱟᱢᱟ᱾ ᱱᱤᱭᱟᱹ ᱫᱷᱟᱣᱟᱜ ᱟᱱᱞᱚᱠ ᱨᱮ ᱵᱤᱦᱟ ᱵᱟᱯᱞᱟ ᱠᱚᱨᱮ 100 ᱦᱚᱲ ᱠᱚ ᱥᱮᱞᱮᱫ ᱫᱟᱲᱮᱭᱟᱜᱼᱟ᱾ ᱟᱥᱲᱟ ᱠᱚᱫᱚ 12 ᱴᱟᱲᱟᱝ ᱫᱷᱟᱹᱨᱤᱡ, ᱢᱮᱱᱫᱚ ᱛᱤᱠᱤᱱ ᱫᱷᱟᱹᱵᱤᱡ ᱛᱮ ᱡᱷᱤᱡ ᱛᱟᱦᱮᱸ ᱫᱟᱲᱮᱭᱟᱜᱼᱟ᱾ ᱤᱱᱴᱟᱨ ᱥᱴᱮᱴ ᱵᱚᱥ ᱡᱟᱦᱟᱸ ᱢᱟᱲᱟᱝ ᱵᱟᱝ ᱜᱩᱱᱩᱨᱚᱜ ᱠᱟᱱ ᱛᱟᱦᱮᱸᱱ, ᱚᱱᱟ ᱟᱨ ᱢᱤᱫ ᱫᱷᱟᱣ ᱛᱮ ᱜᱩᱱᱩᱨᱚᱜ ᱞᱟᱹᱜᱤᱫ ᱦᱚᱸ ᱱᱤᱭᱟᱹ ᱫᱷᱟᱣ ᱟᱸᱫᱮ ᱮᱢ ᱟᱠᱟᱫᱼᱟ᱾ ᱢᱮᱱᱠᱷᱟᱱ ᱢᱚᱱᱫᱤᱨ ᱟᱨ ᱫᱷᱚᱨᱚᱢ ᱜᱟᱲ ᱠᱚ ᱢᱟᱲᱟᱝ ᱞᱮᱠᱟᱜᱮ ᱛᱷᱩᱠᱟᱹᱢ ᱛᱟᱦᱮᱱᱟ᱾ ᱞᱟᱹᱠᱛᱤᱭᱟᱱ ᱫᱩᱨᱤᱵᱽ ᱫᱚᱠᱟᱱ ᱠᱚ, ᱢᱮᱱᱫᱚ ᱥᱟᱣᱫᱟ ᱯᱚᱛᱚᱨ, ᱢᱮᱰᱤᱠᱟᱞ ᱟᱨ ᱛᱚᱣᱟ ᱫᱚᱠᱟᱱ ᱥᱤᱸᱜᱟᱹᱲ 8 ᱴᱟᱲᱟᱝ ᱫᱷᱟᱹᱵᱤᱡ ᱡᱷᱤᱡ ᱛᱟᱦᱮᱱᱟ᱾ ᱥᱚᱨᱠᱟᱨᱤ ᱟᱨ ᱵᱮᱥᱚᱨᱠᱟᱨᱤ ᱟᱹᱢᱞᱤ ᱠᱚᱨᱮ 100 ᱦᱤᱸᱥ ᱠᱟᱹᱢᱤᱭᱟᱹᱨ ᱤᱫᱤ ᱠᱟᱛᱮᱱ ᱠᱟᱹᱢᱤ ᱨᱚᱜᱚᱲ ᱛᱟᱦᱮᱱᱟ᱾ ᱯᱚᱱᱚᱛ ᱵᱷᱤᱛᱤᱨ ᱨᱮ ᱢᱮᱱᱠᱷᱟᱱ ᱡᱟᱦᱟᱸ ᱞᱮᱠᱟᱱ ᱵᱷᱤᱲ ᱵᱷᱟᱲ ᱟᱨ ᱵᱟᱝ ᱦᱩᱞᱥᱟᱹᱭ ᱮᱢᱟᱱ ᱠᱚ ᱪᱮᱛᱟᱱ ᱨᱮ ᱟᱴᱚᱠ ᱛᱟᱦᱮᱱᱟ, ᱢᱮᱱᱫᱚ ᱚᱱᱟ ᱞᱟᱹᱜᱤᱫ ᱯᱟᱨᱢᱤᱥᱚᱱ ᱵᱟᱝ ᱧᱟᱢᱚᱜᱼᱟ᱾ ᱱᱚᱣᱟ ᱵᱟᱵᱚᱛ ᱥᱤᱨᱟᱹ ᱢᱚᱱᱛᱨᱤ ᱦᱮᱢᱚᱱᱛ ᱥᱚᱨᱮᱱ ᱦᱚᱸ ᱞᱟᱹᱭ ᱠᱟᱜᱼᱟᱭ, ᱡᱟᱦᱟᱸ ᱞᱮᱠᱟ ᱤᱱᱯᱷᱮᱠᱥᱚᱱ ᱠᱚᱢᱚᱜ ᱠᱟᱱᱟ, ᱚᱱᱠᱟᱜᱮ ᱠᱟᱨᱦᱟᱲ ᱯᱟᱴᱮᱫ ᱟᱹᱱᱟᱹᱨᱤ ᱨᱮᱦᱚᱸ ᱰᱷᱤᱞ ᱮᱢ ᱟᱠᱟᱱᱟ ᱟᱨ ᱢᱟᱲᱟᱝ ᱞᱮᱠᱟᱜᱮ ᱥᱟᱱᱟᱢ ᱦᱚᱲ ᱱᱚᱣᱟ ᱟᱹᱱᱟᱹᱨᱤ ᱠᱚ ᱢᱟᱱᱟᱣ ᱵᱟᱛᱟᱣᱟ ᱢᱮᱱᱛᱮ᱾ देखिए, हमने पहले भी कहा है कि हालात को ध्यान में रखते हुए हमारा प्रयास है कि झारखंड राज्य का जीवन सामान्य हो और बहुत लंबे समय के बाद थोड़ी सी छूट हम लोगों ने और बढ़ाई है। मौजूदा हालात पर पूरा नज़र है और मौजूदा हालात के मद्देनज़र स्कूल, कॉलेज, coaching centres, inter state movement, exams, club इत्यादि पर निर्णय लिया गया है। ᱱᱤᱛ ᱫᱷᱟᱹᱵᱤᱡ ᱛᱮ ᱛᱚᱸᱜᱮ ᱢᱮᱱᱟᱜ ᱟᱠᱟᱫᱼᱟ ᱟᱥᱟᱢ ᱟᱨ ᱢᱤᱡᱳᱨᱟᱢ ᱨᱮᱱᱟᱜ ᱥᱤᱢᱟᱹ ᱵᱤᱵᱟᱹᱫ᱾ ᱟᱥᱟᱢ ᱥᱤᱨᱟᱹ ᱢᱚᱱᱛᱨᱤ ᱦᱮᱢᱚᱱᱛᱚ ᱵᱤᱥᱣᱟ ᱥᱚᱨᱢᱟ ᱱᱚᱝᱠᱟ ᱨᱮ ᱟᱥᱟᱢ ᱨᱤᱱ ᱜᱟᱬᱟ ᱠᱚ ᱢᱤᱡᱳᱨᱟᱢ ᱵᱟᱝ ᱥᱮᱱᱚᱜ ᱞᱟᱹᱜᱤᱫ ᱛᱮ ᱟᱨᱫᱟᱥ ᱟᱠᱟᱫ ᱠᱚᱣᱟ᱾ ᱢᱮᱱᱮᱫᱼᱟ, ᱟᱡ ᱫᱚ ᱮᱠᱟᱞ ᱩᱛᱟᱹᱨ ᱜᱮ ᱵᱟᱭ ᱨᱮᱥᱴᱨᱤᱠᱴ ᱮᱫ ᱠᱚᱣᱟ, ᱢᱮᱱᱠᱷᱟᱱ ᱟᱡ ᱯᱟᱦᱴᱟ ᱥᱮᱱ ᱠᱷᱚᱱ ᱟᱨᱫᱟᱥ ᱛᱟᱦᱮᱱ ᱠᱟᱱᱟ᱾ ᱟᱥᱟᱢ ᱟᱨ ᱢᱤᱡᱳᱨᱟᱢ ᱵᱟᱱᱟᱨ ᱯᱚᱱᱚᱛ ᱨᱤᱱ ᱪᱤᱯ ᱥᱮᱠᱨᱮᱴᱟᱨᱤ ᱫᱤᱞᱞᱤ ᱥᱮᱱ ᱟᱠᱟᱱᱟ ᱠᱤᱱ ᱦᱳᱢ ᱥᱮᱠᱨᱮᱴᱟᱨᱤ ᱥᱟᱞᱟᱜ ᱧᱟᱯᱟᱢ ᱠᱟᱛᱮᱱ ᱱᱚᱣᱟ ᱵᱤᱵᱟᱹᱫ ᱥᱚᱞᱦᱮ ᱞᱟᱹᱜᱤᱫ ᱛᱮ᱾ खाली मिजोरम में बहुत ज़्यादा सिविलियन का हाथ में जो आर्म्स है, इसलिए हम लोगों को यही एडवाइस किया है कि आप लोग जाने का पहले सोच के जाइए। इसलिए वहाँ का स्थिति बहुत, जो हमने देखा, कि सिविलियन का हाथ में भी आर्म्स है, स्नाइपर राइफल्स है। इसलिए जब तक मिजोरम सरकार वो आर्म्स को जब्त नहीं करता है, तब तक हम लोगों को खाली परामर्श दिया हूँ, रोक नहीं लगाया हूँ। ᱦᱤᱢᱟᱪᱚᱞ ᱯᱨᱚᱫᱮᱥ ᱨᱮᱱᱟᱜ ᱥᱤᱨᱢᱩᱨ ᱴᱚᱴᱷᱟ ᱠᱷᱚᱱ ᱢᱤᱫᱴᱟᱝ ᱵᱚᱛᱚᱨᱟᱱ ᱪᱤᱛᱟᱹᱨ ᱥᱟᱢᱟᱝ ᱨᱮ ᱦᱮᱡ ᱟᱠᱟᱱᱟ, ᱡᱟᱦᱟᱸ ᱨᱮ ᱧᱮᱞᱚᱜ ᱠᱟᱱᱟ 100 ᱢᱤᱴᱟᱨ ᱜᱟᱱ ᱡᱤᱞᱤᱧᱟᱜ ᱨᱟᱡᱽ ᱰᱟᱦᱟᱨ ᱵᱩᱨᱩ ᱫᱷᱟᱨᱮ ᱠᱷᱚᱱ ᱫᱷᱟᱹᱥᱩᱲ ᱧᱩᱨ ᱟᱠᱟᱱᱟ᱾ ᱱᱚᱣᱟ ᱜᱷᱚᱴᱚᱱ ᱨᱮ ᱚᱠᱚᱭ ᱦᱚᱸ ᱵᱟᱝ ᱠᱚ ᱜᱷᱟᱹᱞ ᱟᱠᱟᱱᱟ ᱟᱨ ᱵᱟᱝ ᱚᱠᱚᱭ ᱦᱚᱸ ᱵᱟᱝ ᱠᱚ ᱜᱚᱡ ᱜᱩᱨ ᱟᱠᱟᱱᱟ᱾ ᱥᱚᱠᱛᱚ ᱥᱮᱨᱢᱟ ᱡᱟᱹᱲᱤ ᱜᱮ ᱱᱚᱣᱟ ᱜᱷᱚᱴᱚᱱ ᱨᱮᱱᱟᱜ ᱢᱟᱨᱟᱝ ᱚᱡᱮ ᱠᱟᱱᱟ ᱢᱮᱱᱛᱮ ᱨᱮᱛᱮᱫ ᱠᱚᱨᱮ ᱠᱷᱚᱱ ᱦᱚᱸ ᱵᱟᱲᱟᱭ ᱟᱠᱟᱱᱟ᱾ ᱟᱨ ᱱᱚᱣᱟ ᱠᱷᱟᱹᱛᱤᱨ ᱛᱮ 707 ᱱᱚᱢᱵᱚᱨ ᱨᱮᱱᱟᱜ ᱨᱟᱡᱽ ᱰᱟᱦᱟᱨ ᱦᱚᱸ ᱟᱹᱰᱤ ᱜᱷᱟᱹᱲᱤᱠ ᱫᱷᱟᱹᱵᱤᱡ ᱛᱷᱩᱠᱟᱹᱢ ᱛᱟᱦᱮᱸ ᱠᱟᱱᱟ᱾ ᱱᱚᱣᱟ ᱢᱤᱫᱴᱟᱝ ᱵᱚᱛᱚᱨᱟᱱ ᱪᱤᱛᱟᱹᱨ ᱠᱟᱱᱟ᱾ ᱟᱨ ᱦᱤᱢᱟᱪᱚᱞ ᱯᱨᱚᱫᱮᱥ ᱨᱮ ᱡᱟᱹᱯᱩᱫ ᱫᱤᱱ ᱨᱮ ᱱᱚᱝᱠᱟᱱᱟᱜ ᱪᱤᱛᱟᱹᱨ ᱠᱚᱫᱚ ᱥᱟᱢᱟᱝ ᱨᱮ ᱦᱮᱡ ᱵᱟᱲᱟ ᱟᱠᱟᱱ ᱜᱮᱭᱟ᱾ ᱢᱮᱱᱠᱷᱟᱱ ᱱᱩᱱ ᱢᱟᱨᱟᱝ ᱡᱟᱭᱜᱟ ᱠᱷᱚᱱ ᱦᱟᱥᱟ ᱫᱷᱟᱹᱥᱩᱲᱟᱜ ᱟᱹᱰᱤ ᱵᱚᱛᱚᱨᱟᱱ ᱠᱟᱛᱷᱟ ᱠᱟᱱᱟ᱾ ᱟᱨ ᱱᱚᱣᱟ ᱠᱷᱟᱹᱛᱤᱨ ᱛᱮ ᱚᱠᱚᱭᱟᱜ ᱦᱚᱸ ᱡᱤᱣᱤ ᱵᱟᱝ ᱦᱟᱹᱱ ᱟᱠᱟᱱᱟ ᱢᱮᱱᱛᱮ ᱵᱟᱲᱟᱭ ᱟᱠᱟᱱᱟ᱾ ᱱᱚᱣᱟ ᱫᱚ ᱱᱮᱥ ᱨᱟᱡᱽ ᱰᱟᱦᱟᱨ 707 ᱱᱚᱢᱵᱚᱨ ᱫᱷᱟᱨᱮ ᱨᱮ ᱡᱟᱦᱟᱸ ᱵᱩᱨᱩ ᱢᱮᱱᱟᱜᱼᱟ, ᱵᱩᱨᱩ ᱫᱷᱟᱨᱮ ᱨᱮ ᱡᱟᱦᱟᱸ ᱨᱟᱡᱽ ᱰᱟᱦᱟᱨ ᱢᱮᱱᱟᱜᱼᱟ, ᱚᱱᱟ ᱫᱷᱟᱹᱥᱩᱲ ᱧᱩᱨ ᱟᱠᱟᱱ ᱛᱟᱦᱮᱸᱫ᱾ ᱫᱤᱱᱟᱹᱢ ᱜᱮ ᱫᱟᱜ ᱡᱟᱹᱲᱤ ᱛᱮ ᱟᱭᱢᱟ ᱦᱚᱨᱚᱵᱚᱨᱚ ᱨᱮ ᱥᱟᱱᱟᱢ ᱦᱚᱲ, ᱢᱮᱱᱠᱷᱟᱱ ᱱᱚᱣᱟ ᱨᱮᱱᱟᱜ ᱮᱥᱮᱨ ᱧᱮᱞ ᱟᱠᱟᱱᱟ ᱦᱟᱣᱲᱟ ᱨᱮᱱᱟᱜ ᱨᱮᱞᱣᱮ ᱥᱴᱮᱥᱚᱱ ᱨᱮ᱾ ᱦᱟᱣᱲᱟ ᱠᱟᱨ ᱥᱮᱰ ᱨᱮ ᱫᱟᱜ ᱯᱮᱨᱮᱡ ᱟᱠᱟᱱ ᱠᱷᱟᱹᱛᱤᱨ ᱴᱨᱮᱱ ᱜᱩᱱᱩᱨᱚᱜ ᱛᱷᱩᱠᱟᱹᱢ ᱢᱮᱱᱟᱜ ᱟᱠᱟᱫᱼᱟ᱾ ᱚᱱᱟ ᱠᱚ ᱢᱩᱫᱽᱨᱮ ᱤᱥᱴ ᱠᱳᱥᱴ ᱮᱠᱥᱯᱨᱮᱥ, ᱦᱩᱞ ᱮᱠᱥᱯᱨᱮᱥ, ᱦᱟᱣᱲᱟ ᱵᱷᱟᱜᱚᱞᱯᱩᱨ ᱮᱠᱥᱯᱨᱮᱥ ᱥᱟᱶᱛᱮ ᱟᱨ ᱟᱭᱢᱟ ᱜᱚᱴᱟᱝ ᱴᱨᱮᱱ᱾ ᱦᱤᱢᱥᱟᱜᱚᱨ ᱮᱠᱥᱯᱨᱮᱥ, ᱦᱟᱣᱲᱟ ᱟᱨ ᱫᱤᱞᱞᱤ ᱥᱩᱯᱟᱨᱯᱷᱟᱥᱴ ᱴᱨᱮᱱ ᱠᱚ ᱴᱷᱟᱹᱣᱠᱟᱹ ᱚᱠᱛᱚ ᱠᱷᱚᱱ ᱵᱤᱞᱚᱢ ᱨᱮ ᱜᱩᱱᱩᱨᱚᱜᱼᱟ᱾ ᱱᱚᱣᱟ ᱥᱟᱶᱛᱮ ᱦᱟᱣᱲᱟ ᱢᱩᱢᱵᱟᱭ ᱥᱯᱮᱥᱟᱞ ᱴᱨᱮᱱ ᱥᱟᱸᱛᱨᱟᱜᱟᱪᱷᱤ ᱥᱴᱮᱥᱚᱱ ᱠᱷᱚᱱ ᱟᱨ ᱦᱟᱣᱲᱟ ᱯᱩᱨᱩᱞᱤᱭᱟᱹ ᱴᱨᱮᱱ ᱦᱟᱣᱲᱟ ᱥᱴᱮᱥᱚᱱ ᱵᱚᱫᱚᱞ ᱛᱮ ᱠᱷᱚᱲᱚᱜᱽᱯᱩᱨ ᱥᱴᱮᱥᱚᱱ ᱠᱷᱚᱱ ᱜᱩᱱᱩᱨ ᱮᱛᱚᱦᱚᱵᱚᱜᱼᱟ᱾ ᱱᱚᱣᱟ ᱠᱟᱛᱷᱟ ᱞᱟᱹᱭ ᱥᱚᱫᱚᱨ ᱟᱠᱟᱫᱼᱟᱭ ᱨᱮᱞᱣᱮ ᱵᱤᱵᱷᱟᱜᱽ᱾ ᱟᱨ ᱚᱱᱟ ᱥᱟᱶ ᱥᱟᱶᱛᱮ ᱥᱟᱣᱫᱟᱨᱱ ᱤᱥᱴᱟᱨᱱ ᱨᱮᱞᱣᱮ ᱨᱮᱱᱟᱜ 12 ᱜᱚᱴᱟᱝ ᱥᱟᱺᱜᱤᱧ ᱥᱮᱱᱚᱜ ᱴᱨᱮᱱ ᱜᱩᱱᱩᱨᱚᱜ ᱵᱟᱹᱛᱤᱞ ᱟᱠᱟᱱᱟ᱾ ᱧᱮᱞ ᱫᱟᱲᱮᱭᱟᱜ ᱠᱟᱱᱟ ᱵᱚᱱ ᱡᱟᱦᱟᱸ ᱞᱮᱠᱟ ᱫᱟᱜ ᱯᱮᱨᱮᱡ ᱟᱠᱟᱱᱟ ᱟᱨ ᱱᱤᱛᱚᱜ ᱱᱚᱣᱟ ᱠᱷᱟᱹᱛᱤᱨ ᱛᱮ ᱟᱭᱢᱟ ᱮᱴᱠᱮᱴᱚᱬᱮ ᱨᱮ ᱢᱮᱱᱟᱜ ᱠᱚᱣᱟ᱾ ᱟᱨ ᱡᱟᱦᱟᱸ ᱛᱤᱱᱟᱹᱜ ᱴᱨᱮᱱ ᱠᱚ ᱞᱟᱹᱭ ᱠᱮᱫ ᱚᱱᱟ ᱠᱚ ᱵᱟᱹᱛᱤᱞ ᱟᱠᱟᱱᱟ ᱟᱨ ᱠᱤᱪᱷᱤ ᱜᱟᱱ ᱵᱤᱞᱚᱢ ᱨᱮ ᱜᱩᱱᱩᱨᱚᱜᱼᱟ ᱟᱨ ᱟᱫᱷᱟᱱ ᱠᱚᱫᱚ ᱥᱴᱮᱥᱚᱱ ᱵᱚᱫᱚᱞ ᱠᱟᱛᱮᱱ ᱮᱴᱟᱜ ᱥᱴᱮᱥᱚᱱ ᱠᱷᱚᱱ ᱜᱩᱱᱩᱨ ᱮᱛᱚᱦᱚᱵᱚᱜᱼᱟ᱾ ᱣᱟᱨᱞᱰ ᱠᱚᱱᱡᱟᱨᱵᱷᱮᱥᱚᱱ ᱰᱮ ᱦᱤᱞᱳᱜ ᱚᱨᱡᱩᱱ ᱵᱷᱤᱞᱞᱟ ᱟᱨ ᱯᱩᱠᱷᱩᱨᱤᱭᱟᱹ ᱟᱹᱛᱩ ᱨᱮᱱᱟᱜ ᱡᱟᱦᱮᱨ ᱛᱷᱟᱱ ᱨᱮ ᱥᱟᱣᱚᱱ ᱥᱚᱭ ᱨᱚᱦᱚᱭ ᱠᱮᱫᱟᱭ ᱩᱞ ᱟᱨ ᱥᱩᱭᱛᱟᱹᱢ ᱫᱟᱨᱮ᱾ ᱱᱚᱣᱟ ᱠᱟᱹᱢᱤ ᱦᱚᱨᱟ ᱵᱤᱨᱥᱟ ᱦᱚᱨᱤᱭᱚᱛ ᱡᱳᱡᱚᱱᱟ ᱦᱚᱛᱮᱡ ᱛᱮ ᱛᱚᱨᱟᱜ ᱠᱟᱱᱟ᱾ ᱟᱹᱜᱩᱣᱟᱹᱱ ᱥᱟᱣᱚᱱ ᱥᱚᱭ ᱞᱟᱹᱭ ᱞᱮᱫ ᱛᱟᱦᱮᱱᱮ, ᱡᱷᱟᱲᱠᱷᱚᱸᱰ ᱨᱮ ᱢᱟᱹᱱᱢᱤ ᱫᱚ ᱥᱟᱪᱟᱨᱦᱮᱫ ᱫᱚᱨᱚᱫᱤᱭᱟᱹ ᱠᱟᱱᱟ ᱠᱚ ᱟᱨ ᱟᱯᱱᱟᱨ ᱚᱲᱟᱜ ᱥᱟᱢᱟᱝ ᱨᱮ ᱟᱨ ᱵᱟᱝ ᱵᱟᱲᱜᱮ ᱨᱮ ᱡᱚᱣᱟᱱ ᱫᱟᱨᱮ ᱠᱚ ᱨᱚᱦᱚᱭ ᱠᱚ ᱠᱩᱥᱤᱭᱟᱜᱼᱟ᱾ ᱢᱮᱱᱠᱷᱟᱱ ᱱᱤᱭᱟᱹ ᱫᱷᱟᱣ ᱡᱷᱟᱲᱠᱷᱚᱸᱰ ᱥᱚᱨᱠᱟᱨ ᱡᱟᱦᱮᱨ ᱛᱷᱟᱱ ᱪᱮᱛᱟᱱ ᱨᱮ ᱡᱟᱹᱥᱛᱤ ᱱᱚᱡᱚᱨ ᱮ ᱮᱢ ᱟᱠᱟᱫᱼᱟ ᱟᱨ ᱚᱱᱟ ᱛᱷᱟᱱ ᱠᱚ ᱮᱴᱮᱫ ᱮᱥᱮᱫ ᱨᱮᱱᱟᱜ ᱦᱚᱸᱭ ᱠᱩᱨᱩᱢᱩᱴᱩ ᱟᱠᱟᱫᱼᱟ᱾ ᱞᱟᱦᱟ ᱠᱷᱚᱱ ᱜᱮ ᱜᱷᱮᱨᱟᱣ ᱮᱥᱮᱫ ᱟᱠᱟᱱ ᱡᱟᱦᱮᱨ ᱛᱷᱟᱱ ᱠᱚᱫᱚ ᱱᱟᱯᱟᱭ ᱡᱚᱣᱟᱱ ᱫᱟᱨᱮ ᱨᱚᱦᱚᱭ ᱛᱟᱦᱮᱸ ᱞᱮᱱᱠᱷᱟᱱ ᱛᱟᱭᱚᱢ ᱵᱤᱫᱟᱹᱞ ᱛᱮ ᱢᱟᱹᱱᱢᱤ ᱠᱚ ᱚᱱᱟ ᱨᱮᱱᱟᱜ ᱞᱟᱵᱷ ᱠᱚ ᱧᱟᱢ ᱫᱟᱲᱮᱭᱟᱜᱼᱟ᱾ ᱱᱚᱝᱠᱟᱱ ᱚᱠᱛᱚ ᱨᱮ ᱢᱩᱠᱷᱤᱭᱟᱹ ᱥᱟᱞᱜᱮ ᱢᱩᱨᱢᱩ, ᱨᱟᱹᱥᱤᱭᱟᱹ ᱥᱳᱢᱵᱟᱨᱤ, ᱥᱟᱨᱱᱟ ᱯᱷᱤᱞᱢ ᱵᱮᱱᱟᱣᱤᱡ ᱥᱟᱣᱚᱱ ᱥᱚᱭ, ᱢᱟᱹᱡᱷᱤ ᱵᱟᱵᱟ ᱵᱤᱨᱩ ᱦᱟᱸᱥᱫᱟ ᱥᱟᱶᱛᱮ ᱟᱭᱢᱟ ᱜᱟᱱ ᱠᱟᱹᱢᱤᱭᱟᱹᱨ ᱠᱚᱦᱚᱸ ᱥᱮᱞᱮᱫ ᱠᱚ ᱛᱟᱦᱮᱸ ᱠᱟᱱᱟ ᱟᱨ ᱱᱚᱣᱟ ᱫᱟᱨᱮ ᱨᱚᱦᱚᱭ ᱠᱟᱹᱢᱤ ᱦᱚᱨᱟ ᱠᱚ ᱛᱚᱨᱟᱣ ᱟᱠᱟᱫ ᱛᱟᱦᱮᱸᱱ᱾ ᱱᱚᱣᱟ ᱢᱤᱫᱴᱟᱝ ᱱᱟᱯᱟᱭ ᱠᱩᱨᱩᱢᱩᱴᱩ ᱠᱟᱱᱟ ᱟᱨ ᱡᱟᱦᱟᱸ ᱯᱚᱨᱛᱚᱱ ᱮᱛᱚᱦᱚᱵ ᱟᱠᱟᱱᱟ ᱡᱷᱟᱲᱠᱷᱚᱸᱰ ᱯᱚᱱᱚᱛ ᱯᱟᱥᱴᱟ ᱥᱮᱱ ᱠᱷᱚᱱ, ᱡᱷᱟᱲᱠᱷᱚᱸᱰ ᱯᱚᱱᱚᱛ ᱥᱚᱨᱠᱟᱨ ᱯᱟᱥᱴᱟ ᱥᱮᱱ ᱠᱷᱚᱱ, ᱚᱱᱟ ᱡᱷᱚᱛᱚ ᱠᱷᱚᱱ ᱱᱟᱯᱟᱭ ᱢᱤᱫᱴᱟᱝ ᱠᱩᱨᱩᱢᱩᱴᱩ ᱦᱩᱭ ᱫᱟᱲᱮᱭᱟᱜᱼᱟ, ᱡᱩᱫᱤ ᱱᱚᱝᱠᱟ ᱠᱩᱨᱩᱢᱩᱴᱩ ᱛᱟᱦᱮᱱᱟ᱾ ᱳᱰᱤᱭᱟ IPS officer, NDRF DG Satyanarayan ᱯᱨᱚᱫᱷᱟᱱ NCB ᱢᱮᱱᱫᱚ ᱱᱟᱨᱠᱳᱴᱤᱠᱥ ᱠᱚᱱᱴᱨᱳᱞ ᱵᱤᱭᱩᱨᱳ ᱨᱤᱱᱤᱡ DG ᱞᱮᱠᱟᱛᱮ ᱢᱟᱨᱟᱝ ᱫᱟᱹᱭᱵᱷᱟᱨ ᱠᱚ ᱮᱢ ᱟᱠᱟᱫᱮᱭᱟ᱾ ᱩᱱᱤ ᱨᱟᱠᱮᱥ ᱟᱥᱛᱷᱟᱱᱟ ᱴᱷᱮᱱ ᱠᱷᱚᱱ ᱫᱟᱹᱭᱵᱷᱟᱨ ᱮ ᱦᱟᱛᱟᱣ ᱟᱠᱟᱫᱼᱟ᱾ ᱥᱚᱛᱭᱚᱱᱟᱨᱟᱭᱚᱱ ᱫᱚ ᱵᱟᱱᱴᱩ ᱰᱩᱵᱟᱹ ᱫᱟᱜ ᱥᱟᱶ ᱟᱭᱢᱟ ᱜᱟᱱ ᱜᱟᱲᱢᱩᱦᱤᱢ ᱜᱚᱱᱚᱴᱷᱚᱱ ᱨᱮᱭᱟᱜ ᱫᱩᱜ ᱫᱟᱨᱟᱢ ᱞᱟᱹᱜᱤᱫ ᱛᱮ ᱱᱤᱡᱮᱨᱟᱜ ᱫᱟᱹᱭᱵᱷᱟᱨ ᱮᱢ ᱟᱠᱟᱫᱮᱭᱟ ᱠᱚ᱾ ᱚᱱᱟ ᱠᱷᱟᱹᱛᱤᱨ ᱛᱮ ᱛᱟᱞᱢᱟ ᱥᱚᱨᱠᱟᱨ ᱟᱡ ᱪᱮᱛᱟᱱ ᱨᱮ ᱯᱟᱹᱛᱭᱟᱹᱣ ᱮ ᱫᱚᱦᱚ ᱟᱠᱟᱫᱼᱟ᱾ NCB ᱫᱟᱹᱭᱵᱷᱟᱨ ᱮ ᱪᱟᱞ ᱟᱠᱟᱫᱮᱭᱟ ᱥᱚᱛᱭᱚᱱᱟᱨᱟᱭᱚᱬ᱾ ᱩᱱᱤ ᱫᱚ 1988 ᱵᱮᱪ ᱨᱤᱱᱤᱡ ᱡᱷᱟᱲᱠᱷᱚᱸᱰ ᱠᱮᱰᱟᱨ ᱨᱤᱱᱤᱡ IPS officer ᱠᱟᱱᱟᱭ᱾ ᱩᱱᱤ ᱛᱟᱞᱢᱟ ᱰᱮᱯᱩᱴᱮᱥᱚᱱ ᱛᱟᱦᱮᱱ ᱚᱠᱛᱮ ᱥᱚᱨᱫᱟᱨ ᱵᱚᱞᱞᱚᱵᱷ ᱵᱷᱟᱭ ᱯᱚᱴᱮᱞ ᱱᱮᱥᱱᱟᱞ ᱯᱩᱞᱤᱥ ᱮᱠᱟᱰᱮᱢᱤ ᱨᱤᱱᱤᱡ ᱡᱚᱭᱮᱱᱴ ᱰᱟᱭᱨᱮᱠᱴᱚᱨ ᱟᱨ ᱰᱮᱯᱩᱴᱤ ᱰᱟᱭᱨᱮᱠᱴᱚᱨ ᱞᱮᱠᱟᱛᱮ ᱦᱚᱸ ᱵᱟᱦᱮᱞ ᱞᱮᱱ ᱛᱟᱦᱮᱱᱮ᱾ ᱱᱚᱣᱟ ᱢᱤᱫᱴᱟᱝ ᱢᱟᱨᱟᱝ ᱫᱟᱹᱭᱵᱷᱟᱨ ᱮᱢ ᱪᱟᱞ ᱟᱠᱟᱫᱮᱭᱟ ᱠᱚ DG Satyanarayan ᱯᱨᱚᱫᱷᱟᱱ᱾ ᱡᱤᱨᱟᱹᱣ ᱛᱟᱭᱚᱢ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛᱚᱜ ᱠᱟᱹᱡ ᱛᱟᱞᱟᱝ ᱱᱚᱡᱚᱨ ᱵᱚᱱ ᱜᱤᱰᱤᱭᱟ ᱛᱮᱦᱮᱧᱟᱜ ᱠᱷᱮᱞ ᱠᱷᱚᱵᱚᱨ ᱪᱮᱛᱟᱱ ᱨᱮ᱾ ᱡᱟᱢᱥᱮᱫᱽᱯᱩᱨ ᱨᱮᱱᱟᱜ ᱜᱳᱵᱤᱱᱫᱽᱯᱩᱨ ᱠᱷᱟᱠᱨᱤᱯᱟᱲᱟ ᱨᱮ ᱵᱤᱨᱥᱟ ᱢᱮᱢᱳᱨᱤᱭᱟᱞ ᱠᱞᱟᱵᱽ ᱟᱜ ᱠᱩᱨᱩᱢᱩᱴᱩ ᱛᱮ ᱤᱱᱴᱟᱨ ᱵᱷᱤᱞᱮᱡᱽ ᱱᱚᱠᱟᱣᱩᱴ ᱞᱤᱜᱽ ᱯᱷᱩᱴᱵᱚᱞ ᱠᱷᱮᱞᱳᱸᱰ ᱦᱮᱯᱨᱟᱣ ᱦᱩᱭ ᱥᱟᱹᱛ ᱟᱠᱟᱱᱟ᱾ ᱱᱚᱣᱟ ᱨᱮ ᱥᱤᱨᱯᱟᱹ ᱪᱟᱞ ᱞᱟᱹᱜᱤᱫ ᱛᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟᱭ ᱡᱷᱟᱲᱠᱷᱚᱸᱰ ᱢᱩᱠᱛᱤ ᱢᱳᱨᱪᱟ ᱨᱤᱱᱤᱡ ᱢᱚᱦᱟᱵᱤᱨ ᱢᱩᱨᱢᱩ᱾ ᱱᱚᱣᱟ ᱯᱷᱩᱴᱵᱚᱞ ᱠᱷᱮᱞᱳᱸᱰ ᱦᱮᱯᱨᱟᱣ ᱨᱮ 10 ᱜᱚᱴᱟᱝ ᱫᱚᱞ ᱠᱚ ᱥᱮᱞᱮᱫ ᱞᱮᱱ ᱛᱟᱦᱮᱸᱫ᱾ ᱢᱩᱪᱟᱹᱫ ᱨᱮ ᱯᱩᱭᱞᱩ ᱥᱤᱨᱯᱟᱹ ᱦᱟᱢᱮᱴ ᱞᱮᱫᱟᱭ ᱠᱳᱞᱠᱟᱛᱟ BBKS team, ᱡᱟᱦᱟᱸᱭ ᱫᱚ 2-0 ᱜᱳᱞ ᱛᱮ ᱡᱤᱛᱠᱟᱹᱨ ᱞᱮᱱ ᱛᱟᱦᱮᱱᱮ ᱳᱰᱤᱥᱟ ᱨᱮᱱᱟᱜ ᱯᱟᱨᱜᱟᱱᱟ ᱳᱰᱤᱥᱟ ᱫᱚᱞ ᱴᱷᱮᱱ ᱠᱷᱚᱱ᱾ ᱟᱨ ᱫᱚᱥᱟᱨ ᱴᱷᱟᱶ ᱠᱚ ᱦᱟᱢᱮᱴ ᱟᱠᱟᱫᱼᱟ ᱯᱟᱨᱜᱟᱱᱟ ᱳᱰᱤᱥᱟ ᱫᱚᱞ᱾ ᱥᱚᱨᱮᱥ ᱠᱷᱮᱞᱳᱸᱰᱤᱭᱟᱹ ᱞᱮᱠᱟᱛᱮ ᱵᱟᱪᱷᱱᱟᱣ ᱟᱠᱟᱱᱟᱭ ᱠᱳᱞᱠᱟᱛᱟ ᱴᱤᱢ ᱨᱤᱱᱤᱡ ᱥᱚᱧᱡᱤᱵ ᱴᱩᱰᱩ᱾ ᱱᱚᱝᱠᱟᱱ ᱚᱠᱛᱚ ᱨᱮ ᱢᱚᱦᱟᱵᱤᱨ ᱢᱩᱨᱢᱩ ᱞᱟᱹᱭ ᱠᱟᱜᱼᱟᱭ, ᱱᱚᱝᱠᱟᱱ ᱯᱷᱩᱴᱵᱚᱞ ᱴᱩᱨᱱᱟᱢᱮᱱᱴ ᱛᱟᱞᱟᱛᱮ ᱫᱚ ᱴᱚᱴᱷᱟ ᱨᱤᱱ ᱠᱷᱮᱞᱳᱸᱰᱤᱭᱟᱹ ᱠᱚᱣᱟᱜ ᱟᱠᱚᱣᱟᱜ ᱠᱟᱹᱨᱫᱷᱟᱹᱱᱤ ᱠᱚ ᱩᱫᱩᱜ ᱨᱮᱱᱟᱜ ᱫᱟᱣ ᱠᱚ ᱧᱟᱢᱟ᱾ ᱛᱟᱭᱚᱢ ᱫᱟᱨᱟᱢ ᱱᱩᱠᱩ ᱜᱮ ᱡᱷᱟᱲᱠᱷᱚᱸᱰ ᱯᱚᱱᱚᱛ ᱥᱟᱶᱛᱮ ᱵᱷᱟᱨᱚᱛ ᱫᱤᱥᱚᱢ ᱨᱮᱱᱟᱜ ᱧᱩᱛᱩᱢ ᱦᱚᱸ ᱞᱟᱯᱷᱟᱝ ᱥᱮᱫ ᱠᱚ ᱞᱟᱦᱟ ᱤᱫᱤᱭᱟ᱾ ᱚᱱᱟᱛᱮ ᱠᱷᱮᱞᱳᱸᱰᱤᱭᱟᱹ ᱠᱚᱣᱟᱜ ᱢᱮᱱ, ᱠᱷᱮᱞ ᱫᱚ ᱠᱷᱮᱞ ᱵᱷᱟᱵᱽᱛᱮ ᱠᱷᱮᱞ ᱨᱮᱱᱟᱜ ᱞᱟᱹᱠᱛᱤ ᱢᱮᱱᱟᱜᱼᱟ᱾ ᱮᱱᱛᱮᱱᱟ ᱢᱤᱫᱴᱟᱝ ᱱᱟᱯᱟᱭ ᱠᱷᱮᱞᱳᱸᱰᱤᱭᱟᱹ ᱠᱚ ᱦᱩᱭ ᱫᱟᱲᱮᱭᱟᱜᱼᱟ᱾ और हमारे जो ग्रामीण क्षेत्र के प्लेयर हैं, हम ज्यादातर 15 मिनट का खेल में हम अपने जौहर का प्रदर्शन का, खेल का प्रदर्शन करते हैं। इससे हमारा खेल का विकास नहीं होता है, हम अच्छे खिलाड़ी नहीं बन पाते, क्योंकि ये 15 मिनट के खेल में कौन रॉन्ग साइड, लेफ्ट साइड, कौन किधर है, नहीं पता चलता, कौन खिलाड़ी डिफेंस में खेलता है, कौन ऑफेंस में खेलता है, तो जिसको जो मौका मिला वो गोल मारने के लिए तत्पर हो जाता है। ये नहीं होना चाहिए। खेल में अनुशासन सबसे बड़ी चीज है और उसके नियम, कायदे, कानून को मानना सबसे बड़ी चीज है। ᱱᱤᱛᱚᱜ ᱚᱠᱛᱚ ᱦᱩᱭ ᱠᱟᱱᱟ ᱱᱚᱣᱟ ᱠᱷᱚᱵᱚᱨ ᱟᱠᱷᱲᱟ ᱱᱤᱭᱩᱡᱽ ᱮᱴ 9 ᱱᱚᱰᱮ ᱜᱮ ᱛᱷᱩᱠᱟᱹᱢ ᱨᱮᱱᱟᱜ᱾ ᱱᱚᱣᱟ ᱨᱮᱱᱟᱜ ᱞᱟᱦᱟ ᱠᱷᱚᱵᱚᱨ ᱟᱠᱷᱲᱟ ᱥᱯᱳᱨᱴᱥ ᱟᱣᱟᱨ ᱧᱮᱞ ᱞᱟᱹᱜᱤᱫ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾